ᱦᱮᱸ, ᱡᱚᱦᱟᱨ ᱜᱮ ᱥᱟᱱᱟᱢ ᱠᱚ, ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱹᱰᱤ ᱨᱟᱹᱥᱠᱟᱹᱣᱟᱱ ᱠᱟᱛᱷᱟ ᱠᱟᱱᱟ, ᱟᱯᱮ ᱠᱚ ᱛᱟᱞᱟᱨᱤᱧ ᱥᱚᱫᱚᱨ ᱮᱫᱟ᱾ ᱨᱟᱹᱥᱠᱟᱹᱣᱟᱱ ᱠᱟᱛᱷᱟ ᱱᱤᱭᱟᱹ ᱠᱟᱱᱟ ᱡᱮ ᱤᱧᱟᱹᱜ ANH news channel ᱡᱚ ᱢᱮᱱᱟᱜᱼᱟ, ᱤᱭᱩᱴᱩᱵᱽ ᱨᱮᱦᱚᱸ, ᱯᱷᱮᱥᱵᱩᱠ ᱨᱮ ᱯᱮᱡᱽ ᱢᱮᱱᱟᱜᱼᱟ, ᱯᱷᱮᱥᱵᱩᱠ ᱯᱮᱡᱽ ᱢᱮᱱᱟᱜᱼᱟ, ᱤᱭᱩᱴᱩᱵᱽ ᱪᱮᱱᱮᱞ ᱢᱮᱱᱟᱜ ᱛᱤᱧᱟᱹ᱾ ᱱᱤᱭᱟᱹ ᱨᱮᱜᱮᱧ ᱠᱟᱹᱢᱤ ᱠᱟᱱᱟ ᱢᱤᱫᱴᱮᱱ ᱥᱚᱢᱟᱡᱽ ᱨᱮ ᱛᱚᱨ ᱛᱮ᱾ ᱟᱨ ᱡᱤᱛᱱᱟ ᱵᱷᱤ ᱤᱧ ᱨᱮᱱ ᱧᱮᱧᱮᱞᱤᱭᱟᱹ ᱦᱮᱱᱟᱜ ᱯᱮᱭᱟ, ᱟᱯᱮ ᱠᱚ ᱟᱹᱰᱤ ᱜᱩᱱ ᱢᱟᱱᱟᱣ ᱡᱚᱦᱟᱨᱤᱧ ᱮᱢᱟ ᱯᱮ ᱠᱟᱱᱟ, ᱪᱟᱞ ᱟᱯᱮ ᱠᱟᱹᱱᱟᱹᱧ᱾ ᱟᱨ ᱟᱹᱰᱤ ᱟᱸᱴ ᱫᱷᱚᱱᱭᱚᱵᱟᱫ ᱟᱯᱮ ᱡᱤᱛᱱᱟ ᱵᱷᱤ ᱤᱧ ᱨᱮᱱ ᱥᱟᱵᱥᱠᱨᱟᱭᱵᱟᱨ ᱦᱮᱱᱟᱜ ᱯᱮᱭᱟ᱾ ᱟᱨ ᱱᱤᱛᱚᱜ ᱡᱚ ᱯᱮ ᱦᱩᱭ ᱠᱟᱱᱟ, 600 ᱯᱞᱟᱥ ᱢᱮᱱᱟᱜ ᱯᱮᱭᱟ ᱥᱟᱵᱥᱠᱨᱟᱭᱵᱟᱨ ᱩᱱᱠᱩ, ᱟᱨ ᱟᱹᱰᱤ ᱜᱩᱱ ᱢᱟᱱᱟᱣ ᱡᱚᱦᱟᱨᱤᱧ ᱪᱟᱞ ᱟᱯᱮ ᱠᱟᱱᱟ᱾ ᱟᱨ ᱛᱚᱵᱮ ᱟᱨᱦᱚᱸ ᱟᱯᱮ ᱟᱹᱰᱤ ᱤᱧᱟᱹᱜ ᱢᱚᱱᱳᱵᱚᱞ ᱯᱮ ᱵᱟᱲᱦᱟᱣ ᱟᱠᱟᱫ ᱛᱤᱧ, ᱚᱱᱟ ᱨᱮᱱᱟᱜ ᱟᱹᱰᱤ ᱢᱚᱡᱽ, ᱟᱹᱰᱤ ᱫᱷᱚᱱᱭᱚᱵᱟᱫ ᱟᱨ ᱟᱹᱰᱤ ᱥᱟᱨᱦᱟᱣ᱾ ᱛᱚᱵᱮ ᱟᱨᱦᱚᱸ ᱠᱳᱥᱤᱥ ᱛᱟᱵᱚᱱ ᱯᱮ, ᱵᱚᱞᱮ ᱤᱧ ᱡᱟᱦᱟᱸ ᱞᱮᱠᱟᱛᱮ ᱱᱤᱭᱟᱹ ᱮᱱᱛᱮ ᱵᱤᱦᱟᱨ ᱨᱮᱱᱟᱜ ᱵᱚᱞᱮ 1 ᱱᱚᱢᱵᱚᱨ ᱵᱮᱱᱟᱣ ᱛᱤᱧ ᱯᱮᱥᱮ ᱱᱟᱥᱮᱭᱟᱜ, 1 ᱱᱚᱢᱵᱚᱨ, ᱭᱟᱱᱤ ᱠᱤ 1 ᱞᱟᱠᱷ ᱥᱟᱵᱥᱠᱨᱟᱭᱤᱵ ᱡᱟᱹᱨᱩᱲ ᱠᱟᱣᱫᱤᱧᱟ᱾ ᱱᱤᱭᱟᱹ ᱡᱟᱹᱨᱩᱲ ᱠᱟᱣᱫᱤᱧᱟ ᱪᱮᱫᱟᱜ? ᱥᱚᱢᱟᱡᱽ ᱞᱟᱹᱜᱤᱫ ᱛᱮ᱾ ᱤᱧ ᱫᱚ ᱡᱟᱦᱟᱱᱟᱜ ᱵᱟᱹᱲᱤᱡ ᱫᱚ ᱵᱟᱹᱧ ᱠᱟᱹᱢᱤᱭᱮᱫᱟ, ᱵᱚᱞᱮ ᱥᱚᱢᱟᱡᱽ ᱨᱮᱱᱟᱜ ᱵᱤᱠᱟᱥ ᱦᱩᱭᱩᱜ᱾ ᱟᱜᱟᱨ ᱤᱧ ᱴᱷᱮᱡ ᱠᱤᱪᱷᱩ ᱚᱱᱟ ᱭᱟᱱᱤ ᱠᱤ 1 ᱞᱟᱠᱷ ᱥᱟᱵᱥᱠᱨᱟᱭᱤᱵ ᱠᱚ ᱦᱩᱭᱩᱜᱼᱟ, ᱥᱟᱵᱥᱠᱨᱟᱭᱤᱵ ᱠᱚ ᱦᱩᱭᱩᱜ ᱠᱷᱟᱡ, ᱵᱚᱞᱮ ᱤᱧ ᱟᱯᱮ ᱠᱚᱴᱷᱮᱡ ᱦᱚᱸ ᱤᱧ ᱫᱚ ᱵᱚᱞᱮ ᱯᱚᱭᱥᱟ ᱫᱚ ᱵᱟᱝ ᱡᱟᱹᱨᱩᱲᱤᱧᱟ᱾ ᱤᱧ ᱭᱟᱱᱤ ᱠᱤ ᱤᱭᱩᱴᱩᱵᱽ ᱜᱮ ᱤᱢᱟᱹᱧᱟ ᱚᱴᱳᱢᱮᱴᱤᱠ ᱜᱮ ᱯᱚᱭᱥᱟ᱾ ᱟᱯᱮ ᱠᱚᱴᱷᱮᱱ ᱢᱚᱡᱽ ᱢᱚᱡᱽ ᱠᱟᱛᱷᱟᱧ ᱫᱚᱦᱚ ᱫᱟᱲᱮᱭᱟᱜᱼᱟ᱾ ᱚᱱᱟᱛᱮ ᱤᱧ ᱫᱚᱧ ᱢᱮᱛᱟ ᱯᱮ ᱠᱟᱱᱟ, ᱥᱮ ᱤᱧᱟᱹᱜ ᱱᱟᱥᱮᱭᱟᱜ ᱨᱚᱲ ᱨᱮ ᱩᱱᱟᱹᱜ ᱡᱟᱹᱱᱤᱡ ᱠᱮᱯᱟᱥᱤᱴᱤ ᱵᱟᱹᱱᱩᱜ ᱛᱤᱧᱟᱹ, ᱟᱨ ᱥᱮ ᱩᱱᱟᱹᱜ ᱱᱚᱞᱮᱡᱽ ᱦᱚᱸ ᱵᱟᱹᱱᱩᱜ ᱛᱤᱧᱟᱹ, ᱥᱮ ᱱᱟᱥᱮᱭᱟᱜ ᱤᱧ ᱤᱭᱟᱹᱜ ᱠᱟᱱᱟ, ᱵᱚᱞᱮ ᱢᱤᱫᱴᱮᱡ ᱠᱟᱛᱷᱟ ᱜᱮ ᱵᱟᱨ ᱵᱟᱨ ᱤᱧ ᱨᱤᱯᱤᱴ ᱮᱫᱟ, ᱤᱧ ᱱᱤᱭᱟᱹ ᱠᱟᱛᱷᱟᱧ ᱵᱩᱡᱷᱟᱹᱣ ᱮᱫᱟ᱾ ᱟᱨ ᱞᱮᱠᱤᱱ ᱟᱯᱮ ᱡᱤᱛᱱᱟ ᱵᱤ ᱧᱮᱧᱮᱞᱤᱭᱟᱹ ᱦᱮᱱᱟᱜ ᱯᱮ, ᱤᱧᱟᱹᱜ ᱠᱟᱛᱷᱟ ᱯᱮ ᱵᱩᱡᱷᱟᱹᱣ ᱫᱟᱲᱮᱭᱟᱜ ᱠᱟᱱᱟ, ᱚᱱᱟ ᱛᱮᱯᱮ ᱥᱟᱵᱥᱠᱨᱟᱭᱤᱵ ᱠᱟᱫᱟ᱾ ᱚᱱᱟ ᱟᱯᱮ ᱜᱮ ᱟᱨᱦᱚᱸ ᱫᱩᱵᱟᱨᱟ ᱛᱮᱧ ᱤᱭᱟᱹ ᱟᱯᱮ ᱠᱟᱱᱟ, ᱵᱚᱞᱮ ᱠᱳᱥᱤᱥ ᱫᱟᱹᱧ, ᱵᱚᱞᱮ ᱟᱨ ᱱᱤᱭᱟᱹ ᱪᱮᱱᱮᱞ ᱵᱟᱲᱦᱟᱣ ᱨᱮᱱᱟᱜ ᱠᱳᱥᱤᱥ ᱛᱟᱵᱚᱱ ᱯᱮ, ᱟᱨ ᱵᱚᱞᱮ ᱢᱚᱡᱽ ᱛᱮ ᱢᱚᱡᱽ ᱠᱟᱛᱷᱟ ᱟᱯᱮ ᱠᱚ ᱛᱟᱞᱟᱧ ᱫᱚᱦᱚ ᱫᱟᱲᱮᱭᱟᱜ ᱢᱟ᱾ ᱟᱨ ᱚᱱᱟᱜᱮ, ᱟᱨ ᱯᱮ ᱧᱮᱞᱮᱫ ᱛᱤᱧ ᱠᱷᱟᱡ, ᱟᱨ ᱯᱮ ᱧᱮᱞᱮᱫ ᱠᱟᱱ ᱠᱷᱟᱡ, ᱡᱮᱛᱱᱟ ᱵᱤ ᱟᱨ ᱱᱟᱣᱟᱱ ᱠᱚ ᱧᱮᱧᱮᱞᱤᱭᱟᱹ ᱠᱚ, ᱵᱚᱞᱮ ᱱᱤᱭᱟᱹ ANH news channel subscribe ᱠᱟᱜ ᱯᱮ ᱟᱨ ᱥᱮᱭᱟᱨ ᱯᱮ ᱡᱟᱫᱟ ᱥᱮ ᱡᱟᱫᱟ᱾ ᱟᱨ ᱯᱷᱮᱥᱵᱩᱠ ᱨᱮᱦᱚᱸ ᱯᱷᱚᱞᱳᱭᱤᱧ ᱯᱮ, ᱱᱤᱭᱟᱹ ᱧᱩᱛᱩᱢ ᱛᱮᱜᱮ ᱦᱮᱱᱟᱜᱼᱟ, ANH news Bihar ᱧᱩᱛᱩᱢ ᱛᱮᱦᱚᱸ ᱢᱮᱱᱟᱜᱼᱟ ᱯᱷᱮᱥᱵᱩᱠ ᱨᱮ᱾ ᱟᱨ ᱤᱭᱩᱴᱩᱵᱽ ᱨᱮᱦᱚᱸ ᱤᱱᱟᱹ ᱧᱩᱛᱩᱢ ᱛᱮᱜᱮ ᱢᱮᱱᱟᱜᱼᱟ᱾ ᱢᱟ ᱛᱚᱵᱮ ᱟᱹᱰᱤ ᱥᱟᱨᱦᱟᱣ, ᱚᱱᱟ ᱞᱟᱹᱜᱤᱫ ᱵᱚᱞᱮ 600 ᱯᱞᱟᱥ ᱨᱮᱱᱟᱜ ᱥᱟᱵᱥᱠᱨᱟᱭᱤᱵ ᱨᱮ ᱟᱹᱰᱤ ᱨᱟᱹᱥᱠᱟᱹᱧ ᱟᱹᱭᱠᱟᱹᱣ ᱠᱮᱫᱟ, ᱵᱚᱞᱮ ᱟᱨᱦᱚᱸ ᱩᱥᱟᱹᱨᱛᱮ ᱤᱧ ᱵᱟᱲᱦᱟᱣ ᱫᱟᱲᱮᱭᱟᱜ, ᱵᱚᱞᱮ 1000 ᱥᱟᱵᱥᱠᱨᱟᱭᱤᱵ 1000 ᱦᱚᱸ ᱪᱟᱦᱤᱭᱮ, ᱟᱨ ᱵᱟᱠᱚ ᱢᱮᱱ ᱠᱮᱫᱟ ᱵᱚᱞᱮ 1 ᱞᱟᱠᱷ ᱦᱩᱭ ᱞᱮᱱᱠᱷᱟᱱ ᱢᱟ ᱟᱨ ᱛᱮ ᱨᱟᱹᱥᱠᱟᱹᱣᱟᱱ ᱠᱟᱛᱷᱟ, ᱞᱮᱠᱤᱱ ᱟᱵᱚ ᱥᱚᱢᱟᱡᱽ ᱨᱮ ᱩᱱᱟᱹᱜ ᱟᱹᱰᱤ ᱠᱚᱢ ᱦᱩᱭᱩᱜ ᱠᱟᱱᱟ ᱥᱟᱵᱥᱠᱨᱟᱭᱤᱵ ᱫᱚ᱾ ᱟᱹᱰᱤ ᱜᱩᱱᱟᱹ, ᱟᱹᱰᱤ ᱢᱤᱫ ᱵᱟᱨ ᱦᱚᱲ ᱥᱚᱪᱟᱣ ᱵᱟᱲᱟ ᱦᱚᱲ ᱠᱚ ᱥᱟᱵᱥᱠᱨᱟᱭᱤᱵ ᱫᱟ, ᱵᱟᱠᱤ ᱵᱟᱝ ᱫᱚ ᱵᱟᱠᱚ ᱥᱟᱵᱥᱠᱨᱟᱭᱤᱵ ᱫᱟ᱾ ᱟᱯᱮ ᱦᱚᱸ ᱟᱜᱟᱨ ᱥᱟᱵᱥᱠᱨᱟᱭᱤᱵ ᱠᱟᱜ ᱯᱮ, ᱥᱟᱵᱥᱠᱨᱟᱭᱤᱵ ᱫᱚ ᱤᱭᱟᱹ ᱵᱟᱝ ᱠᱟᱱᱟ, ᱞᱮᱠᱤᱱ ᱡᱟᱦᱟᱱᱟᱜ ᱠᱟᱛᱷᱟ, ᱥᱚᱢᱟᱡᱽ ᱨᱮᱱᱟᱜ ᱠᱟᱛᱷᱟᱧ ᱨᱚᱲᱮᱫ ᱠᱟᱱ ᱠᱷᱟᱡ ᱟᱯᱮ ᱯᱮ ᱢᱤᱫ ᱵᱟᱨ ᱦᱚᱲ ᱥᱚᱢᱟᱡᱽᱫᱟᱨ ᱦᱮᱱᱟᱜ ᱯᱮᱭᱟ, ᱟᱨ ᱵᱟᱝ ᱥᱚᱢᱟᱡᱽᱫᱟᱨ ᱦᱚᱲ ᱦᱚᱸ ᱟᱯᱮ ᱵᱩᱡᱷᱟᱹᱣᱮᱫ ᱠᱟᱱ ᱜᱮᱭᱟ ᱥᱟᱹᱦᱤ ᱟᱨ ᱜᱟᱞᱟᱛ ᱫᱚ᱾ ᱡᱚᱛᱚ ᱟᱯᱮ ᱦᱚᱸ ᱱᱟᱥᱮᱭᱟᱜ ᱫᱟᱭᱟ ᱫᱩᱞᱟᱹᱲ ᱠᱟᱛᱮ, ᱱᱟᱥᱮᱭᱟᱜ ᱫᱟᱭᱟ ᱫᱩᱞᱟᱹᱲ ᱮᱢᱚᱜ ᱯᱮ ᱥᱟᱵᱥᱠᱨᱟᱭᱤᱵ ᱞᱟᱭᱤᱠ ᱛᱮᱜᱮ᱾ ᱟᱨ ᱤᱱᱟᱹᱜᱮ ᱤᱧᱟᱹᱜ ᱫᱚ, ᱟᱯᱮ ᱠᱚᱴᱷᱮᱱ ᱫᱚ 1 ᱴᱟᱠᱟ ᱦᱚᱸ ᱵᱟᱹᱧ ᱠᱷᱚᱡᱚᱜ ᱠᱟᱱᱟ ᱥᱮ ᱤᱢᱟᱹᱧ ᱯᱮ, ᱦᱟᱱᱟ ᱱᱤᱱᱟᱹᱜ ᱦᱟᱱᱟ ᱵᱟᱹᱧ ᱠᱷᱚᱡᱚᱜ ᱠᱟᱱᱟ᱾ ᱞᱮᱠᱤᱱ ᱤᱧ ᱫᱚ ᱢᱤᱫᱴᱮᱱ ᱥᱟᱵᱥᱠᱨᱟᱭᱤᱵ ᱟᱨ ᱥᱮᱭᱟᱨ ᱞᱟᱭᱤᱠ ᱤᱧ ᱠᱷᱚᱡᱚᱜ ᱠᱟᱱᱟ, ᱟᱨ ᱪᱮᱫ ᱦᱚᱸ ᱵᱟᱝ᱾ ᱱᱤᱭᱟᱹ ᱫᱚ ᱤᱥᱞᱤᱭᱮᱧ ᱢᱮᱱᱫᱟ ᱵᱚᱞᱮ ᱚᱱᱟ ᱤᱭᱩᱴᱩᱵᱽ ᱠᱷᱚᱡ ᱜᱮ ᱤᱧ ᱠᱩᱪ ᱤᱱᱠᱟᱢ ᱤᱧ ᱧᱟᱢ ᱫᱟᱲᱮᱭᱟᱜᱼᱟ᱾ ᱵᱟᱠᱷᱟᱡ ᱟᱯᱮᱧ ᱢᱮᱛᱟ ᱯᱮᱭᱟ ᱤᱧ ᱫᱚ 10 ᱴᱟᱠᱟ 20 ᱴᱟᱠᱟ ᱤᱢᱟᱹᱧ ᱯᱮ, ᱤᱧᱟᱹᱜ ᱯᱷᱳᱱ ᱯᱮ ᱨᱮ ᱠᱚᱞ ᱯᱮ ᱤᱧᱟᱹᱜ ᱱᱟᱢᱵᱟᱨ ᱨᱮ, ᱚᱱᱟ ᱵᱟᱹᱧ ᱢᱮᱛᱟ ᱯᱮᱭᱟ᱾ ᱟᱨ ᱢᱮᱛᱟ ᱯᱮ ᱨᱮᱦᱚᱸ ᱵᱟᱯᱮ ᱮᱢ ᱫᱟᱲᱮᱭᱟᱜᱼᱟ᱾ ᱪᱮᱫᱟᱜ? ᱵᱷᱤᱰᱤᱭᱳ ᱯᱮ ᱧᱮᱞ ᱮᱫᱟ ᱵᱚᱞᱮ ᱯᱚᱭᱥᱟ ᱚᱠᱟ ᱠᱷᱚᱱ ᱯᱮ ᱮᱢ ᱫᱟᱲᱮᱭᱟᱜᱼᱟ? ᱦᱮᱸ, ᱠᱤᱪᱷᱩ ᱜᱟᱱ ᱦᱚᱲ ᱢᱮᱱᱟᱜ ᱯᱮᱭᱟ ᱛᱚ ᱵᱚᱞᱮ ᱮᱢ ᱫᱟᱲᱮᱭᱟᱜ ᱜᱮᱭᱟ, ᱠᱩᱪ ᱢᱚᱫᱚᱫ ᱤᱧ ᱠᱚ ᱢᱚᱫᱚᱫ ᱤᱧ ᱠᱟᱱᱟ, ᱠᱩᱪ ᱟᱨᱛᱷᱤᱠ ᱥᱛᱷᱤᱛᱤ ᱦᱚᱸ ᱛᱚ ᱵᱚᱞᱮ ᱯᱚᱭᱥᱟ ᱵᱟᱝ ᱠᱟᱛᱮ ᱠᱩᱪ ᱠᱚ ᱢᱚᱫᱚᱫ ᱤᱧ ᱠᱟᱱ ᱜᱮᱭᱟ, ᱟᱨ ᱠᱩᱪ ᱵᱟᱝ ᱦᱚᱲ ᱫᱚ ᱵᱟᱝ, ᱟᱠᱚ ᱠᱚ ᱵᱟᱲᱟᱭ ᱠᱷᱟᱡ ᱫᱚ᱾ ᱟᱨ ᱡᱟᱫᱟ ᱵᱟᱹᱧ ᱜᱟᱞᱢᱟᱨᱟᱣᱟ ᱟᱯᱮ ᱠᱚ ᱥᱟᱶ ᱤᱭᱟᱹ ᱛᱟᱞᱟᱨᱮ, ᱵᱟᱠᱚ ᱢᱮᱱᱟ ᱵᱚᱞᱮ ᱥᱚᱢᱟᱡᱽᱫᱟᱨ ᱦᱚᱲ ᱫᱚ ᱮᱥᱟᱨ ᱜᱮ ᱠᱟᱯᱷᱤ ᱠᱟᱱᱟ᱾ ᱢᱟ ᱛᱚᱵᱮ ᱟᱨᱦᱚᱸ ᱚᱱᱠᱟ ᱜᱮ ᱟᱜᱮ ᱵᱟᱲᱦᱟᱣ ᱨᱮᱱᱟᱜ ᱠᱩᱨᱩᱢᱩᱴᱩᱭ ᱫᱟᱹᱧ, ᱟᱨ ᱟᱯᱮ ᱱᱟᱥᱮᱭᱟᱜ ᱢᱚᱱᱳᱵᱚᱞ ᱵᱟᱲᱦᱟᱣ ᱨᱮᱱᱟᱜ ᱠᱳᱥᱤᱥ ᱛᱤᱧ ᱯᱮ᱾ ᱢᱟ ᱛᱚᱵᱮ ᱟᱨᱵᱚᱱ ᱧᱟᱯᱟᱢᱟ ᱮᱴᱟᱜ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱡᱚᱦᱟᱨ᱾